ᱧᱩᱭᱟ ᱛᱚ᱾ ᱤᱧ ᱢᱟ ᱧᱮᱞ ᱧᱟᱢ ᱠᱮᱫ᱾ ᱟᱢ ᱥᱮᱬᱟ ᱠᱟᱱᱟ, ᱥᱮᱬᱟᱭᱮᱱᱟ ᱢᱮᱱᱛᱮ ᱤᱧ ᱫᱚ ᱞᱟᱹᱰᱩ ᱫᱚ ᱵᱟᱹᱧ ᱧᱩᱭᱟ᱾ ᱟᱢ ᱫᱚ ᱵᱟᱝᱟ, ᱟᱢ ᱫᱚ ᱠᱚᱢᱟ ᱫᱚ᱾ ᱪᱮᱫᱟᱜ ᱱᱟ? ᱤᱧ ᱫᱚ ᱞᱟᱹᱰᱩ ᱵᱟᱹᱧ ᱮᱢᱚᱜᱼᱟ᱾ ᱤᱧ ᱵᱟᱹᱧ ᱮᱢᱚᱜᱼᱟ᱾ ᱵᱟᱹᱧ ᱮᱢᱚᱜᱼᱟ᱾ ᱵᱟᱹᱧ ᱮᱢᱚᱜᱼᱟ᱾ ᱵᱟᱹᱧ ᱮᱢᱚᱜᱼᱟ᱾ ᱵᱟᱹᱧ ᱮᱢᱚᱜᱼᱟ᱾ ᱟᱢ ᱫᱚ ᱵᱟᱞᱮ ᱜᱟᱛᱮ ᱢᱮᱭᱟ᱾ ᱦᱮᱸ? ᱵᱟᱯᱮ ᱜᱟᱛᱮᱧᱟ? ᱵᱟᱝᱟ᱾ ᱚᱱᱠᱟ ᱜᱟᱛᱮ ᱜᱟᱛᱮ ᱵᱟᱝᱟ, ᱜᱟᱛᱮ ᱜᱟᱛᱮ ᱫᱚ ᱵᱟᱝᱟ, ᱦᱳᱭ᱾ ᱜᱟᱛᱮ ᱜᱮ ᱯᱩᱭᱥᱟᱹ ᱮᱢᱟ ᱯᱮᱭᱟᱹᱧ ᱡᱮ, ᱰᱟᱭᱨᱮᱠᱴ ᱫᱚ ᱵᱟᱹᱧ ᱮᱢᱟ ᱯᱮᱭᱟ᱾ ᱪᱮᱫ ᱟᱫᱚ? ᱟᱨ ᱢᱤᱫᱴᱤᱡ ᱠᱚᱱᱰᱤᱥᱚᱱ᱾ ᱪᱮᱫ ᱠᱚᱱᱰᱤᱥᱚᱱ? ᱟᱵᱚ ᱦᱚᱞᱟ, ᱱᱚᱣᱟ ᱯᱩᱭᱥᱟᱹ ᱠᱷᱟᱹᱛᱤᱨ ᱠᱷᱮᱲᱚ ᱦᱩᱭ ᱟᱵᱚᱱᱟ᱾ ᱪᱮᱫ ᱠᱷᱮᱲᱚ? ᱪᱮᱫ ᱠᱷᱮᱲᱚᱣᱟ? ᱦᱤᱡᱩᱜ ᱯᱮ, ᱞᱟᱹᱭ ᱟᱯᱮ ᱠᱟᱱᱟ ᱚᱱᱛᱮ᱾ ᱱᱚᱣᱟ ᱯᱩᱭᱥᱟᱹ ᱧᱮᱞ ᱯᱮ, ᱦᱮᱸ? ᱟᱵᱚ ᱡᱚᱛᱚ ᱦᱚᱲ ᱢᱮᱫ ᱡᱟᱹᱯᱤᱫ ᱠᱟᱛᱮ ᱱᱚᱣᱟ ᱯᱩᱭᱥᱟᱹ ᱚᱠᱚᱭ ᱦᱟᱛᱣᱟ ᱧᱟᱢᱟ, ᱩᱱᱤᱭᱟᱜ ᱜᱮ ᱦᱩᱭᱩᱜ ᱛᱟᱭᱟ᱾ ᱴᱷᱤᱠ ᱜᱮᱭᱟ ᱛᱚ? ᱟᱫᱚ ᱴᱷᱤᱠ ᱜᱮᱭᱟ, ᱡᱚᱛᱚ ᱢᱮᱫ ᱡᱟᱹᱯᱤᱫ ᱯᱮ᱾ ᱡᱟᱹᱯᱤᱫ ᱠᱟᱜ ᱯᱮ᱾ ᱱᱤᱛᱚᱜ ᱤᱠᱲᱩᱢᱚᱜ ᱯᱮ᱾ ᱱᱤᱛᱚᱜ ᱯᱩᱭᱥᱟᱹ ᱯᱟᱸᱡᱟᱭ ᱯᱮ᱾ No, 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 no. ᱮ ᱢᱟᱢᱟᱞᱤ, ᱯᱩᱭᱥᱟᱹᱢ ᱧᱟᱢ ᱠᱮᱜᱼᱟ ᱵᱟᱝᱟ? ᱵᱟᱝᱟ ᱱᱟ, ᱤᱧ ᱫᱚ ᱵᱟᱹᱧ ᱧᱟᱢ ᱟᱠᱟᱫᱼᱟ᱾ ᱮ, ᱯᱟᱪᱮᱫ ᱫᱤᱫᱤ, ᱫᱤᱫᱤ᱾ ᱮ, ᱫᱤ, ᱯᱩᱭᱥᱟᱹᱢ ᱧᱟᱢ ᱠᱮᱜᱼᱟ, ᱦᱮᱸ? ᱫᱤ ᱵᱟᱹᱭ᱾ ᱫᱤ, ᱯᱩᱭᱥᱟᱹᱢ ᱧᱟᱢ ᱠᱮᱜᱼᱟ? ᱦᱟᱯᱳᱭ ᱱᱟ ᱵᱚᱱ ᱠᱚᱭᱚᱜ ᱞᱮᱜᱮ᱾ ᱚᱠᱚᱭ ᱫᱚ ᱯᱩᱭᱥᱟᱹ? ᱯᱩᱭᱥᱟᱹ ᱦᱚᱸ ᱵᱟᱹᱪᱩᱜᱼᱟ᱾ ᱯᱩᱭᱥᱟᱹ ᱦᱚᱸ ᱵᱟᱹᱪᱩᱜᱼᱟ, ᱫᱤᱫᱤ ᱦᱚᱸ ᱵᱟᱹᱪᱩᱜ ᱟᱠᱟᱫᱮᱭᱟ᱾ ᱟᱢ ᱚᱠᱟ ᱥᱮᱫ ᱮ ᱪᱟᱞᱟᱣᱮᱱᱟ? ᱮ, ᱦᱟᱹᱱᱤ ᱫᱤᱫᱤ ᱢᱟ ᱯᱩᱭᱥᱟᱹ ᱤᱫᱤ ᱠᱟᱛᱮ ᱪᱟᱞᱟᱣ ᱟᱠᱟᱱ᱾ ᱪᱚ ᱵᱚᱱ ᱠᱷᱩᱫᱟᱹᱭ ᱞᱮᱜᱮ᱾ Oh no! ᱭᱟ, ᱱᱩᱠᱩ ᱠᱩᱲᱤ ᱫᱚ ᱪᱤᱞᱤ ᱠᱚ ᱢᱚᱱᱮ ᱠᱟᱹᱫᱤᱧᱟ? ᱤᱧ ᱫᱚ ᱱᱚᱰᱮ ᱠᱚ ᱞᱮᱵᱮᱫ ᱞᱚᱴᱚᱢ ᱦᱟᱴᱚ ᱠᱟᱹᱫᱤᱧ ᱛᱮ ᱡᱷᱚᱛᱚ ᱠᱚ ᱫᱟᱹᱲ ᱠᱮᱜᱼᱟ᱾ ᱤᱥ, ᱱᱩᱠᱩ ᱫᱚ ᱵᱟᱹᱧ ᱟᱲᱟᱜ ᱠᱚᱣᱟ᱾ ᱚᱠᱟᱜ ᱠᱟᱱᱟ ᱠᱚ? ᱮ, ᱮ ᱠᱩᱲᱤ, ᱮ ᱠᱩᱲᱤ, ᱚᱠᱟ ᱛᱮᱯᱮ ᱫᱟᱹᱲ ᱠᱟᱜᱼᱟ? ᱦᱟᱯᱮ ᱛᱤᱸᱜᱩᱱ ᱯᱮ, ᱦᱟᱯᱮ ᱛᱤᱸᱜᱩᱱ ᱯᱮ᱾ ᱳ ᱵᱟᱯ ᱨᱮ! ᱭᱟ, ᱱᱩᱠᱩ ᱫᱚ ᱯᱩᱨᱟᱹ ᱠᱚ ᱡᱚᱠᱷᱚᱢ ᱩᱛᱟᱹᱨ ᱠᱤᱫᱤᱧᱟ ᱥᱮ ᱪᱮᱫ? ᱦᱟᱯᱮ, ᱱᱩᱠᱩ ᱫᱚ ᱡᱩᱨᱤᱢᱟᱱᱟ ᱱᱤᱦᱟᱹᱛᱤᱧ ᱵᱟᱜᱟᱣ ᱠᱚ ᱜᱮᱭᱟ᱾ ᱮ ᱵᱟᱯ ᱨᱮ! ᱟᱹᱰᱤ ᱪᱚᱨᱚᱠ ᱠᱩᱲᱤ ᱫᱚ, ᱦᱤᱨᱳᱭᱤᱱ ᱞᱮᱠᱟᱭ ᱧᱮᱞᱚᱜ ᱠᱟᱱᱟ᱾ ᱱᱩᱭ ᱠᱩᱲᱤ ᱫᱚ ᱡᱟᱦᱟᱸ ᱞᱮᱠᱟ ᱨᱮᱜᱮ ᱡᱩᱨᱤᱢᱟᱱᱟᱧ ᱵᱟᱜᱟᱣᱮᱭᱟ᱾ ᱡᱩᱫᱤ ᱡᱩᱨᱤᱢᱟᱱᱟ ᱵᱟᱭ ᱮᱢᱚᱜᱼᱟ, ᱛᱚᱵᱮ ᱫᱩᱧ ᱯᱚᱴᱟᱣᱮᱭᱟ᱾ ᱥᱟᱵ ᱠᱟᱹᱧ ᱯᱮ᱾ ᱦᱟᱯᱮ, ᱦᱟᱯᱮ, ᱟᱲᱟᱜ ᱤᱧ ᱯᱮ, ᱟᱲᱟᱜ ᱤᱧ ᱯᱮ᱾ ᱠᱚᱭᱚᱜ ᱯᱮ ᱥᱮ, ᱩᱱᱤ ᱠᱚᱲᱟᱣᱟᱜ ᱵᱮᱜᱽ ᱢᱟ ᱪᱷᱟᱢ ᱪᱷᱟᱹᱛᱩᱨ ᱪᱟᱵᱟᱭᱮᱱ ᱛᱟᱭᱟ᱾ ᱪᱮᱫ ᱠᱚ ᱛᱟᱨᱮ ᱫᱚᱦᱚ ᱞᱮᱜᱼᱟ ᱦᱮᱸ ᱪᱚ, ᱡᱚᱛᱚᱣᱟᱜ ᱪᱷᱤᱢ ᱪᱷᱟᱹᱛᱩᱨ ᱪᱟᱵᱟᱭᱮᱱ ᱛᱟᱭᱟ᱾ ᱤᱧ ᱢᱟ ᱩᱱᱤ ᱢᱟᱧ ᱴᱟᱸᱰᱟ ᱯᱟᱨᱚᱢ ᱦᱚᱴᱚ ᱠᱟᱫᱮ᱾ ᱮ ᱦᱮ, ᱴᱟᱸᱰᱟ ᱯᱟᱨᱚᱢ ᱠᱮᱫᱮᱭᱟᱢ? ᱟᱫᱚ᱾ ᱟᱨᱮ, ᱤᱧ ᱢᱟᱥᱮ ᱯᱩᱨᱟᱹ ᱞᱮᱵᱮᱫ ᱠᱤᱫᱤᱧ ᱛᱟᱞᱟ ᱫᱮᱭᱟ ᱨᱮ, ᱵᱟᱰᱟᱭ ᱢᱟᱥᱮ ᱯᱩᱨᱟᱹ ᱫᱮᱭᱟ ᱠᱚ ᱨᱟᱴ ᱨᱚᱴ ᱥᱟᱰᱮᱭᱮᱱ ᱛᱟᱭᱟ᱾ ᱥᱟᱹᱨᱤ? ᱦᱮᱸ᱾ ᱤᱥ, ᱜᱚᱡ ᱮᱱᱟ ᱥᱮ ᱪᱮᱫ ᱯᱟᱪᱮ? ᱟᱨᱮ, ᱟᱨᱮ, ᱩᱱᱤ ᱫᱚ ᱵᱟᱭ ᱜᱚᱡ ᱟᱠᱟᱱᱟ, ᱩᱱᱤ ᱛᱤᱸᱜᱩ ᱟᱠᱟᱱᱟᱭ᱾ ᱟᱨᱮ, ᱪᱮᱫ ᱮ ᱦᱚᱦᱚ ᱟᱵᱚᱱ ᱠᱟᱱᱟ? ᱪᱚᱞᱚ, ᱪᱚᱞᱚ, ᱪᱟᱞᱟᱣ ᱞᱮᱱ ᱜᱮᱵᱚᱱ ᱥᱩᱨ ᱛᱮ᱾ ᱫᱮᱞᱟ, ᱫᱮᱞᱟ᱾ Oh no! ᱫᱮᱞᱟ, ᱫᱮᱞᱟ, ᱱᱚᱛᱮ ᱦᱤᱡᱩᱜ ᱯᱮ᱾ ᱚᱠᱟ ᱛᱮᱯᱮ ᱫᱟᱹᱲ ᱠᱟᱜᱼᱟ ᱚᱱᱠᱟ ᱫᱚ ᱢᱟᱥᱮ ᱥᱟᱫᱚᱢ ᱞᱮᱠᱟ? ᱚᱠᱟᱛᱮ? ᱦᱳᱭ᱾ ᱚᱱᱛᱮ ᱜᱮ, ᱚᱲᱟᱜ ᱥᱮᱱ᱾ ᱪᱮᱫ ᱠᱷᱟᱹᱛᱤᱨ ᱯᱮ ᱫᱟᱹᱲ ᱞᱮᱜᱼᱟ ᱵᱤᱴᱤ? ᱦᱮᱸ? ᱪᱮᱫ ᱠᱷᱟᱹᱛᱤᱨ ᱯᱮ ᱫᱟᱹᱲ ᱞᱮᱜᱼᱟ? ᱟᱯᱮ ᱡᱮ ᱱᱚᱰᱮ ᱯᱮ ᱞᱮᱵᱮᱫ ᱞᱚᱴᱚᱢ ᱦᱚᱴᱚ ᱠᱟᱹᱫᱤᱧ ᱫᱚ, ᱱᱚᱣᱟ ᱫᱟᱭᱤᱛᱛᱚ ᱚᱠᱚᱭ ᱵᱩᱡᱷᱟᱹᱣᱟᱭ ᱞᱟᱹᱭ ᱯᱮ? ᱚᱠᱟ ᱠᱚᱨᱮ ᱵᱤᱱ ᱵᱟᱡᱟᱣ ᱮᱱᱟ? ᱵᱟᱡᱟᱣ ᱜᱚᱴᱟᱧ ᱵᱟᱡᱟᱣ ᱠᱟᱱᱟ, ᱢᱟᱭᱟᱢ ᱢᱟ ᱡᱚᱨᱚᱜ ᱠᱟᱱᱟ ᱜᱟᱫ ᱜᱟᱫ᱾ ᱥᱩᱴ ᱤᱧ ᱦᱚᱨᱚᱜ ᱠᱟᱜ ᱛᱮ ᱵᱟᱝ ᱧᱮᱞᱚᱜ ᱠᱟᱱᱟ᱾ ᱱᱚᱣᱟ ᱡᱷᱩᱞᱟᱹ, ᱱᱚᱜᱼᱚᱭ ᱡᱮ ᱵᱮᱜᱽ ᱵᱟᱝᱟ, ᱵᱮᱜᱽ ᱵᱷᱤᱛᱤᱨ, ᱦᱟᱱᱮ ᱪᱮᱫ ᱠᱚ ᱨᱟᱹᱯᱩᱫ ᱮᱱ ᱛᱤᱧᱟ᱾ ᱱᱚᱜᱼᱚᱭ ᱡᱮ ᱵᱮᱜᱽ ᱵᱷᱤᱛᱤᱨ ᱨᱮ ᱢᱳᱵᱟᱭᱤᱞ ᱤᱧ ᱫᱚᱦᱚ ᱞᱮᱜᱼᱟ, ᱨᱚᱴ ᱢᱟᱨᱤ ᱥᱟᱰᱮᱭᱮᱱᱟ᱾ ᱵᱩᱡᱷᱟᱹᱣ? ᱨᱚᱴ ᱢᱟᱨᱤ? ᱚᱠᱚᱭ ᱯᱮ ᱞᱮᱵᱮᱫ ᱞᱤᱫᱤᱧᱟ ᱢᱟᱥᱮ ᱞᱟᱹᱭ ᱯᱮ? ᱤᱧ ᱩᱱ ᱡᱚᱠᱷᱟᱜ ᱜᱮ ᱱᱚᱣᱟ ᱦᱚᱸ ᱯᱮ ᱞᱮᱵᱮᱫ ᱛᱟᱨᱟ ᱠᱮᱫᱟ᱾ ᱤᱧ ᱫᱚ ᱵᱟᱹᱧ ᱞᱮᱵᱮᱫ ᱠᱟᱜ ᱢᱮᱭᱟ᱾ ᱨᱚᱴ ᱢᱟᱨᱤ ᱥᱟᱰᱮᱭᱮᱱᱟ᱾ ᱟᱢᱮᱢ ᱞᱮᱵᱮᱫ ᱠᱟᱫᱮᱭᱟ? ᱦᱮᱸ᱾ ᱦᱩᱭᱱᱟ? ᱟᱢ᱾ ᱢᱳᱵᱟᱭᱤᱞ ᱦᱚᱸ ᱨᱟᱹᱯᱩᱫ ᱮᱱ ᱛᱤᱧᱟ᱾ ᱟᱨᱦᱚᱸ ᱞᱟᱹᱰᱩ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱚᱦᱚᱸ ᱡᱚᱛᱚ ᱪᱷᱤᱛᱤ ᱯᱤᱛᱤ ᱪᱟᱵᱟᱭᱮᱱ ᱛᱤᱧᱟ᱾ ᱞᱟᱹᱰᱩ ᱛᱟᱦᱮᱸ ᱠᱟᱱ ᱛᱟᱢᱟ? ᱡᱚᱛᱚ᱾ ᱵᱮᱠᱟᱨ ᱮᱱᱟ, ᱱᱤᱛ ᱟᱞᱮ ᱚᱲᱟᱜ ᱨᱮ ᱩᱱᱟᱹᱜ ᱰᱷᱮᱨ ᱜᱤᱫᱽᱨᱟᱹ ᱪᱮᱫ ᱤᱧ ᱮᱢᱟ ᱠᱚᱣᱟ? ᱟᱯᱮ ᱡᱩᱨᱤᱢᱟᱱᱟ ᱮᱢ ᱦᱩᱭᱩᱜ ᱯᱮ᱾ ᱡᱩᱨᱤᱢᱟᱱᱟ? ᱡᱩᱨᱤᱢᱟᱱᱟ, ᱵᱟᱠᱷᱟᱡ ᱫᱚ ᱠᱮᱥ ᱟᱯᱮᱭᱟᱹᱧ᱾ ᱵᱟᱝ, ᱵᱟᱝ᱾ ᱟᱞᱮ ᱢᱟ ᱱᱚᱣᱟ 10 ᱴᱟᱠᱟ ᱯᱩᱭᱥᱟᱹ ᱞᱟᱹᱜᱤᱫ ᱞᱮ ᱛᱟᱯᱟᱢ ᱠᱟᱱ ᱛᱟᱦᱮᱸᱫ᱾ ᱟᱨ ᱟᱹᱵᱤᱱ ᱫᱚ ᱡᱩᱨᱤᱢᱟᱱᱟ ᱵᱤᱱ ᱞᱟᱹᱭᱮᱜᱼᱟ, ᱟᱞᱮ ᱫᱚ ᱯᱩᱭᱥᱟᱹ ᱵᱟᱹᱱᱩᱜ ᱛᱟᱞᱮ᱾ ᱥᱩᱫᱷᱩ 10 ᱴᱟᱠᱟ? ᱦᱳᱭ᱾ ᱦᱮᱸ? ᱟᱨ ᱵᱟᱹᱱᱩᱜ ᱛᱟᱯᱮ? ᱵᱟᱝᱟ᱾ ᱛᱚᱵᱮ ᱯᱩᱞᱤᱥ ᱥᱴᱮᱥᱚᱱ ᱵᱚᱱ ᱥᱮᱱᱚᱜᱼᱟ, ᱪᱚᱞᱚ᱾ ᱵᱟᱝᱟ, ᱵᱟᱝᱟ, ᱵᱟᱝᱟ᱾ ᱯᱩᱞᱤᱥ ᱥᱴᱮᱥᱚᱱ ᱫᱚ ᱵᱟᱝᱟ, ᱵᱟᱝᱟ᱾ ᱯᱩᱞᱤᱥ ᱥᱴᱮᱥᱚᱱ᱾ ᱟᱹᱵᱤᱱ ᱡᱟᱦᱟᱱᱟᱜ ᱜᱮᱵᱤᱱ ᱞᱟᱹᱭᱟ ᱥᱮ, ᱚᱱᱟ ᱜᱮᱞᱮ ᱪᱤᱠᱟᱹᱭᱟ᱾ ᱵᱟᱛᱟᱣ ᱟᱯᱮ? ᱦᱮᱸ᱾ ᱟᱪᱪᱷᱟ, ᱴᱷᱤᱠ ᱜᱮᱭᱟ, ᱢᱤᱫᱴᱟᱝ ᱟᱭᱰᱤᱭᱟᱧ ᱧᱟᱢ ᱠᱟᱜᱼᱟ, ᱦᱮᱸ? ᱟᱭᱰᱤᱭᱟ? ᱟᱪᱪᱷᱟ, ᱟᱯᱮ ᱢᱤᱫ ᱫᱷᱟᱨᱮ ᱯᱮᱥᱮ, ᱟᱯᱮ ᱢᱤᱫ ᱫᱷᱟᱨᱮ ᱯᱮ᱾ ᱱᱚᱛᱮ ᱯᱮ, ᱱᱚᱛᱮ ᱯᱮ᱾ ᱦᱟᱯᱮ, ᱦᱟᱯᱮ, ᱟᱢ ᱫᱚ ᱱᱚᱛᱮ ᱢᱮ, ᱦᱟᱯᱮ, ᱟᱢᱤᱧ ᱞᱟᱹᱭᱟᱢ ᱠᱟᱱᱟ᱾ ᱱᱚᱛᱮ ᱥᱩᱨ ᱧᱚᱜ ᱦᱤᱡᱩᱜ ᱢᱮ᱾ ᱦᱟᱯᱮ, ᱚᱸᱰᱮ ᱛᱤᱸᱜᱩ ᱠᱚᱜ ᱯᱮ, ᱦᱮᱸ? ᱦᱳᱭ, ᱚᱸᱰᱮ ᱛᱤᱸᱜᱩ ᱠᱚᱜ ᱯᱮ᱾ ᱟᱢ ᱡᱩᱫᱤ ᱟᱢ ᱡᱩᱫᱤ ᱫᱤᱱ ᱦᱤᱞᱳᱜ ᱤᱧ ᱥᱟᱞᱟᱜ ᱮᱢ ᱧᱮᱯᱮᱞᱟ ᱟᱨ ᱫᱩᱞᱟᱹᱲᱟᱢ ᱡᱩᱫᱤ, ᱦᱩᱭᱱᱟ, ᱟᱨ ᱡᱟᱦᱟᱸ ᱛᱤᱱ ᱨᱤᱧ ᱦᱚᱦᱚᱣᱟᱢᱟ, ᱩᱱᱨᱮ ᱡᱩᱫᱤ ᱤᱧ ᱥᱟᱞᱟᱜ ᱮᱢ ᱨᱚᱯᱚᱲᱟ, ᱛᱚᱵᱮ ᱫᱚ ᱤᱧ ᱱᱚᱰᱮ ᱠᱷᱚᱡ ᱚᱲᱟᱜ ᱤᱧ ᱥᱮᱱᱚᱜᱼᱟ, ᱡᱩᱨᱤᱢᱟᱱᱟ ᱵᱟᱹᱧ ᱠᱚᱭ ᱢᱮᱭᱟ᱾ ᱞᱟᱹᱭ ᱢᱮ, ᱫᱤᱱᱮᱢ ᱨᱚᱯᱚᱲᱟ ᱤᱧ ᱥᱟᱞᱟᱜ? ᱦᱟᱯᱮ ᱠᱟᱹᱴᱤᱡ ᱪᱩᱞᱩᱝ᱾ ᱪᱤᱞᱤ, ᱟᱢ ᱵᱟᱵᱟᱢ ᱠᱩᱞᱤ? ᱵᱟᱝ᱾ ᱟᱫᱚ? ᱩᱱᱠᱩ ᱠᱚᱧ ᱠᱩᱞᱤ᱾ ᱱᱩᱠᱩ? ᱦᱳᱭ᱾ ᱱᱩᱠᱩ ᱠᱩᱞᱤ ᱠᱟᱛᱮ ᱮᱢ ᱞᱟᱹᱭᱟᱹᱧᱟ? ᱦᱳᱭ᱾ ᱦᱳᱭ, ᱛᱚᱵᱮ ᱫᱚ ᱠᱩᱞᱤ ᱠᱚ᱾ ᱮᱭ, ᱟᱸᱡᱚᱢ ᱯᱮ ᱥᱮ? ᱦᱮᱸ, ᱪᱮᱫ? ᱩᱱᱤ ᱠᱚᱲᱟ ᱥᱮ ᱞᱟᱹᱭᱮᱜᱼᱟ, ᱟᱡ ᱜᱮᱧ ᱯᱚᱴᱟᱣᱮᱭᱟ ᱥᱮ, ᱢᱟᱱᱮ ᱫᱤᱱ ᱧᱮᱯᱮᱞᱚᱜ ᱤᱧ ᱦᱤᱡᱩᱜᱼᱟ ᱟᱡ ᱴᱷᱮᱱ ᱥᱮ, ᱟᱫᱚ ᱫᱚ ᱵᱟᱭ ᱡᱩᱨᱤᱢᱟᱱᱟ, ᱯᱩᱞᱤᱥ ᱴᱷᱮᱱ ᱵᱟᱭ ᱤᱫᱤ ᱵᱚᱱᱟ, ᱵᱟᱠᱷᱟᱱ ᱫᱚ ᱞᱟᱹᱭᱮᱜᱼᱟ ᱯᱩᱞᱤᱥ ᱴᱷᱮᱱ ᱤᱫᱤ ᱪᱟᱵᱟ ᱵᱚᱱᱟ᱾ ᱨᱮᱵᱮᱱ ᱠᱚᱜ ᱢᱮ ᱥᱮ᱾ ᱨᱮᱵᱮᱱ ᱠᱚᱜ ᱢᱮ᱾ ᱦᱮᱸ, ᱨᱮᱵᱮᱱ ᱠᱚᱜ ᱢᱮ᱾ ᱤᱧ ᱠᱚ ᱵᱟᱹᱧ ᱨᱮᱵᱮᱱᱟ᱾ ᱤᱱᱟᱹ ᱠᱷᱟᱱ ᱵᱟᱵᱚ ᱪᱟᱞᱟᱜᱼᱟ ᱯᱩᱞᱤᱥ ᱥᱴᱮᱥᱚᱱ᱾ ᱟᱯᱮ ᱡᱷᱟᱢᱮᱞᱟᱧ ᱠᱟᱱᱟ ᱯᱮ ᱤᱧ ᱜᱮ, ᱤᱧ ᱠᱚ ᱵᱟᱹᱧ ᱠᱩᱥᱤᱜᱼᱟ᱾ ᱛᱚᱵᱮ ᱫᱚ ᱯᱩᱞᱤᱥ ᱥᱴᱮᱥᱚᱱ ᱤᱧ ᱪᱟᱞᱟᱜ ᱠᱟᱱᱟ᱾ ᱵᱟᱝᱟ᱾ ᱦᱮᱸ? ᱵᱟᱝᱟ, ᱵᱟᱝᱟ᱾ ᱪᱮᱫ ᱯᱮ ᱞᱟᱹᱭ ᱠᱮᱜᱼᱟ? ᱪᱮᱫ ᱯᱮ ᱯᱷᱟᱭᱱᱟᱞ ᱮᱜᱼᱟ ᱞᱟᱹᱭ ᱯᱮ? ᱨᱮᱵᱮᱱᱟᱢ ᱥᱮ ᱵᱟᱝ? ᱦᱮᱸ? ᱪᱮᱫ? ᱦᱩᱸ ᱥᱮ ᱵᱟᱝᱟ? ᱦᱳᱭ ᱛᱚᱵᱮ᱾ ᱨᱮᱵᱮᱱᱟᱢ ᱛᱚ? ᱦᱮᱸ᱾ ᱫᱤᱱᱮᱢ ᱨᱚᱯᱚᱲᱟ? ᱦᱮᱸ᱾ ᱤᱧ ᱥᱟᱞᱟᱜ ᱮᱢ ᱫᱩᱞᱟᱹᱲᱟ ᱛᱚ? ᱦᱮᱸ᱾ ᱦᱮᱸ? ᱦᱮᱸ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ ᱛᱚᱵᱮ, ᱤᱧ ᱱᱚᱣᱟ ᱠᱚ ᱤᱧᱟᱹᱜ ᱯᱩᱭᱥᱟᱹ ᱛᱮᱜᱮᱧ, ᱤᱧᱤᱧ ᱵᱮᱥᱚᱜᱼᱟ, ᱦᱮᱸ? ᱦᱮᱸ᱾ ᱯᱩᱞᱤᱥ ᱥᱴᱮᱥᱚᱱ ᱵᱟᱵᱚᱱ ᱥᱮᱱᱚᱜᱼᱟ, ᱦᱮᱸ? ᱨᱟᱱ ᱠᱚ ᱤᱧᱟᱹᱜ ᱯᱩᱭᱥᱟᱹ ᱛᱤᱧ ᱟᱹᱜᱩ ᱡᱚᱝᱟᱜᱼᱟ᱾ ᱴᱷᱤᱠ ᱜᱮᱭᱟ ᱛᱚᱵᱮ, ᱫᱤᱱ ᱦᱤᱞᱳᱜ ᱱᱚᱜᱼᱚᱭ ᱱᱚᱛᱮ ᱜᱮ ᱛᱚᱵᱮ ᱜᱟᱯᱟᱧ ᱦᱤᱡᱩᱜᱼᱟ, ᱦᱮᱸ? ᱟᱪᱪᱷᱟ, ᱜᱟᱯᱟ ᱴᱷᱤᱠ ᱜᱮᱭᱟ᱾ ᱱᱚᱰᱮ ᱛᱤᱠᱤᱱ ᱵᱮᱲᱟ ᱦᱤᱡᱩᱜ ᱢᱮ᱾ ᱦᱮᱸ᱾ ᱱᱚᱰᱮ ᱧᱮᱯᱮᱞ ᱦᱩᱭᱩᱜᱼᱟ᱾ ᱦᱮᱸ᱾ ᱦᱩᱭᱱᱟ ᱛᱚ? ᱦᱮᱸ᱾ ᱫᱩᱧ ᱟᱲᱟᱜᱮᱫ ᱯᱮᱭᱟ, ᱫᱩ ᱥᱮᱱᱚᱜ ᱯᱮ᱾ ᱜᱟᱯᱟ ᱱᱤᱦᱟᱹᱛᱤ᱾ ᱦᱚᱸ, ᱦᱤᱡᱩᱜ ᱟᱞᱮ᱾ ᱦᱩᱭᱱᱟ? ᱦᱮᱸ᱾ ᱟᱞᱚ ᱯᱮ ᱮᱲᱮᱧᱟ᱾ ᱡᱚᱛᱚ ᱦᱚᱲ ᱵᱟᱠᱷᱟᱡ ᱯᱩᱞᱤᱥ ᱥᱴᱮᱥᱚᱱ ᱤᱧ ᱤᱫᱤ ᱯᱮᱭᱟ᱾ ᱦᱩᱭᱱᱟ? ᱵᱟᱯᱮ ᱮᱲᱮᱧ ᱠᱟᱱᱟ ᱛᱚ? ᱵᱟᱝᱟ, ᱵᱟᱝᱟ᱾ ᱦᱤᱡᱩᱜ ᱟᱯᱮ? ᱦᱮᱸ, ᱦᱤᱡᱩᱜ ᱟᱞᱮ᱾ ᱪᱮᱫ ᱜᱮᱨᱮᱱᱴᱤ ᱢᱮᱱᱟᱜᱼᱟ ᱟᱯᱮ ᱯᱮ ᱦᱤᱡᱩᱜᱼᱟ? ᱟᱯᱮ ᱢᱟ ᱵᱟᱹᱧ ᱴᱷᱤᱠᱟᱹ ᱠᱟᱜ ᱯᱮᱭᱟ, ᱚᱠᱟᱨᱮᱱ ᱠᱟᱱᱟ ᱯᱮ? ᱟᱞᱮ? ᱦᱳᱭ᱾ ᱟᱞᱮ ᱫᱚ ᱚᱱᱟ ᱢᱟᱫ-ᱰᱷᱤ᱾ ᱚ, ᱢᱟᱫ-ᱰᱷᱤ ᱪᱮ ᱢᱟᱫ ᱠᱚᱪᱟ? ᱦᱳᱭ, ᱦᱳᱭ, ᱢᱟᱫ ᱠᱚᱪᱟ᱾ ᱮᱲᱮ ᱜᱚᱫᱤᱧ ᱠᱟᱱᱟ, ᱱᱤᱛ ᱜᱮᱯᱮ ᱮᱲᱮ ᱜᱚᱫᱤᱧ ᱠᱟᱱᱟ᱾ ᱢᱟᱫ-ᱰᱷᱤ ᱞᱟᱹᱭ ᱞᱮᱠᱷᱟᱱᱤᱧ ᱯᱟᱱᱛᱮ ᱵᱟᱲᱟ ᱯᱮᱭᱟ ᱵᱟ᱾ ᱢᱟᱫ ᱠᱚᱪᱟ ᱛᱚ? ᱦᱳᱭ, ᱦᱳᱭ, ᱚᱱᱟ ᱢᱟᱫ ᱠᱚᱪᱟ᱾ ᱴᱷᱤᱠ ᱜᱮᱭᱟ ᱛᱚᱵᱮ, ᱡᱩᱫᱤ ᱵᱟᱯᱮ ᱦᱤᱡᱩᱜᱼᱟ, ᱜᱟᱯᱟ ᱟᱯᱮ ᱚᱲᱟᱜ ᱤᱧ ᱥᱮᱱᱚᱜᱼᱟ ᱠᱩᱞᱤ ᱠᱩᱞᱤ ᱛᱮ᱾ ᱴᱷᱤᱠ ᱜᱮᱭᱟ ᱛᱚᱵᱮ᱾ ᱪᱮᱫ ᱛᱟᱢ ᱧᱩᱛᱩᱢ? ᱠᱩᱱᱟᱹᱢᱤ᱾ ᱠᱩᱱᱟᱹᱢᱤ? ᱦᱳᱭ᱾ ᱱᱩᱭᱟᱜ ᱧᱩᱛᱩᱢ ᱠᱩᱱᱟᱹᱢᱤ? ᱦᱳᱭ, ᱦᱳᱭ᱾ ᱥᱟᱹᱨᱤ ᱛᱚ? ᱥᱟᱹᱨᱤ᱾ ᱴᱷᱤᱠ ᱜᱮᱭᱟ ᱛᱚᱵᱮ᱾ ᱢᱟ ᱛᱚᱵᱮ, ᱦᱮᱸ? ᱦᱮᱸ᱾ ᱫᱩ ᱥᱮᱱᱚᱜ ᱯᱮ, ᱫᱩ᱾